ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱧᱩᱨᱩ ᱠᱟᱛᱮ ᱦᱚᱸ ᱤᱱᱠᱟᱢ ᱜᱟᱱᱚᱜᱼᱟ ᱟᱨ ᱵᱮᱰ ᱪᱮᱛᱟᱱ ᱨᱮ ᱛᱟᱵᱮᱨ ᱠᱟᱛᱮ ᱦᱚᱸ ᱤᱱᱠᱟᱢ ᱜᱟᱱᱚᱜᱼᱟ᱾ ᱩᱫᱽᱜᱟᱹᱨ ᱫᱟᱜ ᱚᱰᱚᱠ ᱠᱟᱛᱮ ᱫᱚ ᱥᱚᱸᱜᱮ ᱥᱚᱸᱜᱮ ᱨᱮᱡᱟᱞᱴ ᱥᱮ ᱯᱮᱢᱮᱱᱴ ᱧᱟᱢᱚᱜᱼᱟ, ᱢᱮᱱᱠᱷᱟᱱ ᱛᱟᱵᱮᱨ ᱠᱟᱛᱮ ᱠᱟᱹᱢᱤ ᱠᱟᱛᱮ ᱫᱚ ᱨᱮᱡᱟᱞᱴ ᱥᱮ ᱯᱮᱢᱮᱱᱴ ᱧᱟᱢ ᱛᱮᱫᱚ ᱠᱟᱹᱴᱤᱡ ᱞᱮᱴᱚᱜᱼᱟ᱾ ᱟᱨ ᱦᱮᱸ, ᱛᱟᱵᱮᱨ ᱠᱟᱛᱮ ᱤᱱᱠᱟᱢ ᱞᱟᱹᱜᱤᱫ ᱫᱚ ᱠᱟᱹᱴᱤᱡ ᱥᱠᱤᱞ ᱞᱟᱜᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱡᱚᱝ ᱜᱮ ᱛᱟᱵᱮᱨ ᱠᱟᱛᱮ ᱤᱱᱠᱟᱢ ᱜᱟᱱᱚᱜ ᱞᱮᱠᱟᱱ ᱯᱨᱮᱡᱮᱱᱴ ᱨᱮ ᱢᱳᱥᱴ ᱯᱚᱯᱩᱞᱟᱨ ᱯᱮᱭᱟ ᱥᱠᱤᱞ ᱨᱮᱱᱟᱜ ᱧᱩᱛᱩᱢ ᱠᱚ᱾ ᱯᱟᱹᱭᱞᱟᱹ ᱡᱷᱚᱛᱚ ᱠᱷᱚᱱ ᱯᱨᱚᱯᱷᱤᱴᱮᱵᱚᱞ ᱥᱠᱤᱞ ᱫᱚ ᱦᱩᱭᱩᱜ ᱠᱟᱱᱟ ᱣᱮᱵ ᱰᱤᱡᱟᱭᱤᱱ᱾ ᱱᱮᱛᱟᱨ ᱡᱩᱜᱽ ᱨᱮᱫᱚ ᱡᱟᱦᱟᱱᱟᱜ ᱦᱩᱰᱤᱧ ᱵᱤᱡᱽᱱᱮᱥ ᱛᱟᱢ ᱟᱨ ᱢᱟᱨᱟᱝ ᱵᱤᱡᱽᱱᱮᱥ ᱛᱟᱢ, ᱤᱵᱷᱮᱱ ᱠᱤ ᱜᱚᱵᱷᱚᱨᱱᱢᱮᱱᱴ ᱥᱮᱠᱴᱚᱨᱥ ᱠᱚᱨᱮ ᱦᱚᱸ ᱣᱮᱵᱥᱟᱭᱤᱴ ᱛᱟᱦᱮᱸ ᱫᱚ ᱢᱟᱥᱴ ᱢᱮᱱᱰᱮᱴᱚᱨᱤ ᱠᱟᱱᱟ᱾ ᱪᱮᱫᱟᱜ ᱥᱮ ᱢᱤᱫᱴᱟᱝ ᱵᱤᱡᱽᱱᱮᱥ ᱨᱮᱱᱟᱜ ᱥᱮ ᱜᱚᱵᱷᱚᱨᱱᱢᱮᱱᱴ ᱥᱮᱠᱴᱚᱨᱥ ᱨᱮᱱᱟᱜ ᱯᱟᱨᱥᱚᱱᱟᱞ ᱣᱮᱵᱥᱟᱭᱤᱴ ᱵᱟᱝ ᱛᱟᱦᱮᱸ ᱞᱮᱱᱠᱷᱟᱱ ᱚᱛᱷᱮᱱᱴᱤᱠ ᱥᱮ ᱡᱮᱱᱩᱭᱤᱱ ᱞᱮᱠᱟ ᱵᱟᱝ ᱵᱩᱡᱷᱟᱹᱜᱼᱟ᱾ ᱟᱨ ᱱᱚᱣᱟ ᱣᱮᱵᱥᱟᱭᱤᱴ ᱨᱮᱜᱮ ᱠᱳᱢᱯᱟᱱᱤ ᱨᱮᱱᱟᱜ ᱰᱤᱴᱮᱞᱥ ᱠᱷᱚᱱ ᱥᱴᱟᱨᱴ ᱠᱟᱛᱮ ᱠᱚᱱᱴᱟᱠᱴ ᱱᱟᱢᱵᱟᱨᱥ, ᱤᱢᱮᱞ ID ᱮᱢᱟᱱ ᱠᱚ ᱮᱢ ᱛᱟᱦᱮᱱᱟ᱾ ᱚᱱᱟᱛᱮ ᱣᱮᱵ ᱰᱮᱵᱷᱞᱚᱯᱟᱨ ᱠᱚᱣᱟᱜ ᱰᱤᱢᱟᱱᱰ ᱫᱤᱱᱮᱨ ᱯᱚᱨ ᱫᱤᱱ ᱵᱟᱹᱲᱛᱤ ᱪᱟᱞᱟᱜ ᱠᱟᱱᱟ᱾ ᱟᱯᱮ ᱦᱚᱸ ᱣᱮᱵ ᱰᱮᱵᱷᱞᱚᱯᱟᱨ ᱯᱮ ᱵᱮᱱᱟᱣ ᱠᱟᱛᱮ ᱟᱢᱫᱟ ᱠᱟᱹᱣᱰᱤ ᱯᱮ ᱤᱱᱠᱟᱢ ᱫᱟᱲᱮᱭᱟᱜᱼᱟ᱾ ᱯᱟᱨᱚᱢᱮᱱ ᱥᱮᱨᱢᱟ ᱜᱮ ᱫᱩᱞᱟᱹᱲ ᱫᱟᱫᱟ ᱯᱷᱟᱭᱵᱟᱨ ᱠᱷᱚᱱ ᱣᱮᱵ ᱰᱤᱡᱟᱭᱤᱱ ᱠᱟᱛᱮ 17,630 ᱰᱚᱞᱟᱨᱥ, ᱢᱮᱱᱮᱫ ᱫᱚ ᱤᱱᱰᱤᱭᱟᱱ ᱨᱩᱯᱤᱥ ᱛᱮ ᱱᱚᱣᱟᱧ ᱠᱚᱱᱵᱷᱟᱨᱴ ᱞᱮᱱᱠᱷᱟᱱ 14 ᱞᱟᱠᱷᱥ ᱠᱷᱚᱱ ᱦᱚᱸ ᱡᱟᱹᱥᱛᱤ ᱜᱚᱫᱚᱜᱼᱟ᱾ ᱣᱮᱵᱥᱟᱭᱤᱴ ᱫᱚ ᱣᱟᱨᱰᱯᱨᱮᱥ ᱠᱷᱚᱱᱟᱜ ᱦᱚᱸ ᱵᱮᱱᱟᱣ ᱠᱟᱛᱮ ᱠᱞᱟᱭᱮᱱᱴ ᱯᱮ ᱮᱢ ᱫᱟᱲᱮᱭᱟᱠᱚᱣᱟ, ᱟᱨ ᱵᱟᱝᱠᱷᱟᱱ ᱱᱤᱡᱮ ᱠᱳᱰᱤᱝ ᱠᱟᱛᱮ ᱵᱮᱱᱟᱣ ᱠᱟᱛᱮ ᱦᱚᱸ ᱠᱞᱟᱭᱮᱱᱴ ᱯᱮ ᱮᱢ ᱫᱟᱲᱮᱭᱟᱠᱚᱣᱟ᱾ ᱫᱚᱥᱟᱨ ᱥᱠᱤᱞ ᱫᱚ ᱦᱩᱭᱩᱜ ᱠᱟᱱᱟ graphics designer. YouTube video, short reels ᱠᱚᱨᱮᱱᱟᱜ ᱤᱱᱴᱟᱨᱮᱥᱴᱤᱝ ᱛᱷᱟᱢᱵᱱᱮᱞ ᱠᱷᱚᱱ ᱥᱴᱟᱨᱴ ᱠᱟᱛᱮ ᱦᱩᱰᱤᱧ ᱢᱟᱨᱟᱝ ᱠᱳᱢᱯᱟᱱᱤ ᱨᱮᱱᱟᱜ ᱞᱳᱜᱳ ᱵᱮᱱᱟᱣ ᱠᱚᱫᱚ ᱜᱨᱟᱯᱷᱤᱠᱥ ᱰᱤᱡᱟᱭᱱᱟᱨ ᱠᱚ ᱢᱮᱛᱟ ᱠᱚᱣᱟ᱾ ᱱᱚᱣᱟ ᱥᱠᱤᱞ ᱨᱮᱱᱟᱜ ᱰᱤᱢᱟᱱᱰ ᱦᱚᱸ ᱯᱨᱮᱡᱮᱱᱴ ᱨᱮ ᱟᱹᱰᱤ ᱡᱟᱹᱥᱛᱤ ᱢᱮᱱᱟᱜᱼᱟ᱾ ᱤᱵᱷᱮᱱ ᱠᱤ ᱢᱟᱨᱟᱝ ᱢᱟᱨᱟᱝ ᱠᱳᱢᱯᱟᱱᱤ ᱠᱚ ᱟᱠᱚᱣᱟᱜ ᱥᱳᱥᱟᱞ ᱢᱤᱰᱤᱭᱟ ᱯᱮᱡᱽ ᱠᱚᱨᱮᱱᱟᱜ ᱯᱳᱥᱴ ᱵᱮᱱᱟᱣ ᱞᱟᱹᱜᱤᱫ ᱯᱨᱚᱯᱷᱮᱥᱚᱱᱟᱞ ᱜᱨᱟᱯᱷᱤᱠᱥ ᱰᱤᱡᱟᱭᱱᱟᱨ ᱠᱚ ᱦᱟᱭᱟᱨ ᱠᱚᱣᱟ᱾ ᱱᱚᱣᱟ ᱵᱟᱝ ᱨᱮᱦᱚᱸ, ᱱᱚᱣᱟ ᱥᱠᱤᱞ ᱛᱟᱦᱮᱱ ᱛᱟᱢ ᱠᱷᱟᱱ ᱟᱭᱢᱟ ᱯᱷᱨᱤᱞᱮᱱᱥᱤᱝ ᱣᱮᱵᱥᱟᱭᱤᱴ ᱠᱷᱚᱱ ᱠᱟᱹᱢᱤ ᱠᱚᱨᱟᱣ ᱠᱟᱛᱮ ᱟᱭᱢᱟ ᱠᱟᱹᱣᱰᱤ ᱯᱮ ᱟᱨᱡᱟᱣ ᱫᱟᱲᱮᱭᱟᱜᱼᱟ, ᱡᱟᱦᱟᱸ ᱫᱚ ᱞᱚᱠᱰᱟᱣᱩᱱ ᱴᱟᱭᱤᱢ ᱤᱧᱤᱧ ᱠᱚᱨᱟᱣ ᱟᱠᱟᱫᱟ᱾ ᱜᱨᱟᱯᱷᱤᱠᱥ ᱰᱤᱡᱟᱭᱤᱱ ᱥᱮᱬᱟ ᱞᱟᱹᱜᱤᱫ ᱯᱟᱹᱭᱞᱟᱹ ᱠᱮᱱᱵᱷᱟ ᱮᱱᱰ ᱯᱷᱳᱴᱳᱥᱚᱯ ᱞᱮᱠᱟᱱ ᱯᱚᱯᱩᱞᱟᱨ ᱮᱯ ᱯᱮ ᱵᱮᱵᱷᱟᱨ ᱫᱟᱲᱮᱭᱟᱜᱼᱟ᱾ ᱢᱩᱪᱟᱹᱫ ᱥᱠᱤᱞ ᱫᱚ ᱦᱩᱭᱩᱜ ᱠᱟᱱᱟ ᱵᱷᱤᱰᱤᱭᱳ ᱮᱰᱤᱴᱤᱝ᱾ ᱱᱮᱛᱟᱨ ᱥᱳᱥᱟᱞ ᱢᱤᱰᱤᱭᱟ ᱨᱮ ᱠᱚᱱᱴᱮᱱᱴ ᱠᱨᱤᱭᱮᱴᱟᱨᱥ ᱨᱮᱱ ᱚᱵᱷᱟᱵᱽ ᱵᱟᱹᱱᱩᱜ ᱠᱚᱣᱟ᱾ ᱢᱤᱫᱴᱟᱝ ᱵᱷᱟᱜᱮ ᱠᱚᱱᱴᱮᱱᱴ ᱠᱨᱤᱭᱮᱴᱟᱨᱥ ᱫᱚ ᱥᱚᱵ ᱥᱚᱢᱚᱭ ᱯᱟᱸᱡᱟᱭᱟ ᱡᱮ ᱟᱡᱨᱮᱱ ᱯᱷᱚᱞᱳᱣᱟᱨᱥ ᱠᱚ ᱢᱤᱫᱴᱟᱝ ᱠᱞᱤᱭᱟᱨ ᱵᱷᱤᱰᱤᱭᱳ ᱮᱢ ᱨᱮᱱᱟᱜ᱾ ᱵᱷᱟᱜᱮ ᱵᱷᱤᱰᱤᱭᱳ ᱢᱟᱱᱮ ᱜᱮ ᱵᱷᱟᱜᱮ ᱵᱷᱤᱰᱤᱭᱳ ᱮᱰᱤᱴᱚᱨ ᱫᱚᱨᱠᱟᱨ᱾ ᱢᱟᱨᱟᱝ ᱢᱟᱨᱟᱝ ᱤᱭᱩᱴᱤᱭᱩᱵᱟᱨᱥ ᱠᱚᱨᱮᱱ ᱫᱚ ᱢᱤᱱᱤᱢᱟᱢ ᱵᱟᱨ ᱦᱚᱲ ᱫᱚ ᱵᱷᱤᱰᱤᱭᱳ ᱮᱰᱤᱴᱤᱝ ᱞᱟᱹᱜᱤᱫ ᱠᱤᱱ ᱛᱟᱦᱮᱱᱟ᱾ ᱱᱚᱣᱟ ᱵᱟᱝ ᱨᱮᱦᱚᱸ ᱯᱷᱨᱤᱞᱮᱱᱥᱤᱝ ᱠᱟᱛᱮ ᱦᱚᱸ ᱟᱹᱰᱤ ᱦᱚᱲ ᱢᱟᱱᱛᱷᱞᱤ ᱞᱟᱠᱷ ᱞᱟᱠᱷ ᱠᱟᱹᱣᱰᱤ ᱠᱚ ᱟᱨᱡᱟᱣ ᱮᱫᱟ᱾ ᱩᱱᱠᱩ ᱫᱚ ᱡᱷᱚᱛᱚ ᱜᱮᱛᱚ ᱢᱟᱹᱱᱢᱤ ᱠᱟᱱᱟ ᱠᱚ, ᱠᱷᱟᱹᱞᱤ ᱮᱠᱥᱴᱨᱟ ᱥᱠᱤᱞ ᱢᱮᱱᱟᱜ ᱛᱟᱠᱚ ᱛᱮ ᱩᱱᱠᱩ ᱫᱚᱠᱚ ᱤᱱᱠᱟᱢ ᱮᱫᱟ᱾ ᱟᱯᱮ ᱦᱚᱸ ᱢᱟᱹᱱᱢᱤ ᱠᱟᱱᱟ ᱯᱮ, ᱟᱯᱮ ᱦᱚᱸ ᱟᱯᱮᱭᱟᱜ ᱥᱠᱤᱞ ᱡᱩᱫᱤ ᱯᱮ ᱟᱯᱜᱨᱮᱰ ᱫᱟᱲᱮᱭᱟᱜᱼᱟ, ᱛᱟᱦᱚᱞᱮ ᱥᱤᱭᱳᱨ ᱢᱮᱛᱟ ᱯᱮ ᱠᱟᱹᱱᱟᱹᱧ, ᱟᱯᱮ ᱦᱚᱸ ᱢᱤᱫ ᱫᱤᱱ ᱱᱩᱝᱠᱩ ᱞᱮᱠᱟᱜᱮ ᱠᱟᱹᱣᱰᱤ ᱯᱮ ᱟᱨᱡᱟᱣ ᱫᱟᱲᱮᱭᱟᱜᱼᱟ᱾ ᱱᱚᱣᱟ ᱠᱚ ᱵᱮᱜᱚᱨ ᱦᱚᱸ ᱟᱭᱢᱟ ᱥᱠᱤᱞ ᱢᱮᱱᱟᱜᱼᱟ, ᱚᱱᱟ ᱠᱚ ᱥᱮᱬᱟ ᱠᱟᱛᱮ ᱦᱚᱸ ᱟᱭᱢᱟ ᱴᱟᱠᱟ ᱯᱮ ᱤᱱᱠᱟᱢ ᱫᱟᱲᱮᱭᱟᱜᱼᱟ᱾ ᱢᱩᱪᱟᱹᱫ ᱨᱮ ᱱᱚᱣᱟ ᱜᱤᱧ ᱢᱮᱛᱟ ᱯᱮᱭᱟ, ᱛᱮᱦᱮᱧ ᱡᱟᱦᱟᱸ ᱯᱮᱭᱟ ᱥᱠᱤᱞ ᱨᱮᱱᱟᱜ ᱠᱟᱛᱷᱟ ᱠᱚᱧ ᱢᱮᱛᱟᱫ ᱯᱮᱭᱟ, ᱚᱱᱟ ᱠᱚ ᱢᱩᱫᱽᱨᱮ ᱚᱠᱚᱭ ᱚᱠᱟᱴᱟᱜ ᱯᱮ ᱠᱩᱥᱤ ᱠᱟᱣᱫᱟ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱡᱟᱦᱟᱸ ᱥᱠᱤᱞ ᱨᱮᱱᱟᱜ ᱠᱟᱛᱷᱟ ᱡᱟᱹᱥᱛᱤ ᱦᱚᱲ ᱠᱚ ᱞᱟᱹᱭᱟ, ᱚᱱᱟ ᱤᱫᱤ ᱠᱟᱛᱮ ᱜᱮ ᱯᱩᱨᱟᱹ ᱰᱤᱴᱮᱞᱥ ᱛᱮ ᱛᱟᱭᱚᱢ ᱫᱟᱨᱟᱢ ᱢᱤᱫᱴᱟᱝ ᱵᱷᱤᱰᱤᱭᱳᱧ ᱵᱮᱱᱟᱣᱟ᱾ ᱢᱟ ᱮᱱᱠᱷᱟᱱ ᱱᱚᱣᱟ ᱵᱷᱤᱰᱤᱭᱳ ᱯᱮ ᱠᱩᱥᱤ ᱠᱟᱜ ᱠᱷᱟᱱ ᱥᱮᱭᱟᱨ ᱛᱟᱵᱚᱱ ᱯᱮ᱾